ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱵᱚᱱᱟ᱾ ᱛᱚᱵᱮ ᱛᱮᱦᱮᱧ ᱫᱚ ᱢᱤᱫᱴᱮᱱ ᱠᱟᱹᱦᱱᱤᱧ ᱟᱸᱡᱚᱢ ᱵᱚᱱᱟ᱾ ᱟᱹᱰᱤᱜᱟᱱ ᱦᱚᱲ ᱱᱚᱣᱟ ᱠᱚ ᱦᱩᱫᱤᱥᱟ ᱡᱮ ᱪᱮᱫ ᱱᱚᱣᱟ ᱠᱟᱹᱦᱱᱤ ᱫᱚᱞᱮ ᱟᱸᱡᱚᱢᱟ, ᱫᱮᱞᱟᱝ ᱵᱚᱱ ᱥᱠᱤᱯ ᱞᱮᱜᱮ ᱥᱮ ᱵᱟᱵᱚᱱ ᱧᱮᱞᱟ᱾ ᱛᱚᱵᱮ ᱤᱧ ᱢᱮᱱ ᱥᱟᱱᱟᱧᱟ ᱡᱮ ᱱᱚᱣᱟ ᱠᱟᱹᱦᱱᱤ ᱨᱮ ᱟᱹᱰᱤᱜᱟᱱ ᱡᱚᱥ ᱠᱟᱛᱷᱟ ᱢᱮᱱᱟᱜᱼᱟ, ᱟᱹᱰᱤᱜᱟᱱ ᱱᱟᱯᱟᱭ ᱠᱟᱛᱷᱟ ᱢᱮᱱᱟᱜᱼᱟ, ᱟᱨ ᱚᱱᱟ ᱥᱟᱶᱛᱮ ᱱᱚᱣᱟ ᱨᱮ ᱢᱚᱡᱟ ᱦᱚᱸ ᱢᱮᱱᱟᱜᱼᱟ ᱥᱮ ᱨᱟᱹᱥᱠᱟᱹ ᱦᱚᱸ ᱢᱮᱱᱟᱜᱼᱟ᱾ ᱛᱚ ᱫᱮᱞᱟ ᱱᱚᱣᱟ ᱠᱟᱹᱦᱱᱤ ᱵᱚᱱ ᱟᱸᱡᱚᱢ ᱞᱮᱜᱮ᱾ ᱟᱨ ᱡᱩᱫᱤ ᱱᱚᱣᱟ ᱠᱟᱹᱦᱱᱤ ᱨᱮ ᱡᱟᱦᱟᱱᱟᱜ ᱵᱷᱩᱞ ᱢᱮᱱᱟᱜᱼᱟ, ᱛᱚᱵᱮ ᱚᱱᱟ ᱠᱚᱢᱮᱱᱴ ᱠᱟᱛᱮ ᱯᱮ ᱞᱟᱹᱭᱟᱹᱧᱟ᱾ ᱛᱚᱵᱮ ᱫᱮᱞᱟ ᱱᱚᱣᱟ ᱵᱷᱤᱰᱤᱭᱳ, ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱛᱚᱵᱮ ᱢᱤᱫᱴᱮᱱ ᱵᱤᱨ ᱛᱟᱦᱮᱸ ᱠᱟᱱᱟ᱾ ᱚᱱᱟ ᱵᱤᱨ ᱨᱮᱫᱚ ᱟᱹᱰᱤ ᱜᱟᱡᱟᱲ ᱜᱮ ᱛᱟᱦᱮᱸ ᱠᱟᱱᱟ ᱟᱨ ᱟᱹᱰᱤ ᱥᱮᱬᱟ ᱜᱮ ᱛᱟᱦᱮᱸ ᱠᱟᱱᱟ᱾ ᱟᱨ ᱚᱱᱟ ᱵᱤᱨ ᱨᱮ ᱟᱹᱰᱤᱜᱟᱱ ᱛᱟᱹᱨᱩᱵ ᱠᱚ ᱛᱟᱦᱮᱸ ᱠᱟᱱᱟ᱾ ᱟᱨ ᱛᱟᱹᱨᱩᱵ ᱢᱟᱵᱚᱱ ᱵᱟᱲᱟᱭ ᱜᱮ ᱡᱮ ᱩᱱᱠᱩ ᱫᱚ ᱦᱤᱱᱫᱤ ᱛᱮᱫᱚ ᱠᱚ ᱢᱮᱛᱟ ᱠᱚᱣᱟ ᱡᱚᱝᱜᱚᱞ ᱠᱟ ᱨᱟᱡᱟ, ᱟᱵᱚ ᱥᱟᱱᱛᱟᱲ ᱛᱮᱫᱚ ᱵᱤᱨ ᱨᱮᱱ ᱨᱟᱡᱟ᱾ ᱛᱚ ᱩᱱᱠᱩ ᱵᱤᱨ ᱨᱮᱱ ᱨᱟᱡᱟ ᱠᱚ ᱛᱟᱦᱮᱸ ᱠᱟᱱᱟ ᱟᱹᱰᱤᱜᱟᱱ᱾ ᱚᱱᱟ ᱠᱷᱚᱱ ᱦᱚᱸ ᱟᱨᱦᱚᱸ ᱵᱮᱥᱤ ᱠᱚ ᱛᱟᱦᱮᱸ ᱠᱟᱱᱟ ᱛᱩᱭᱩ᱾ ᱛᱩᱭᱩ ᱫᱚ ᱩᱱᱠᱩ ᱛᱟᱹᱨᱩᱵ ᱠᱷᱚᱱ ᱦᱚᱸ ᱵᱮᱥᱤ ᱠᱚ ᱛᱟᱦᱮᱸ ᱠᱟᱱᱟ᱾ ᱢᱮᱱᱠᱷᱟᱱ ᱟᱹᱰᱤ ᱫᱤᱱ ᱠᱷᱚᱱ ᱜᱮ ᱩᱱᱠᱩ ᱛᱩᱭᱩ ᱪᱮᱛᱟᱱ ᱨᱮ ᱩᱱᱠᱩ ᱛᱟᱹᱨᱩᱵ ᱫᱚ ᱟᱹᱰᱤ ᱠᱚ ᱱᱟᱦᱟᱪᱟᱨᱮᱫ ᱛᱟᱦᱮᱱᱟ᱾ ᱟᱨ ᱱᱤᱱᱟᱹᱜ ᱠᱚ ᱱᱟᱦᱟᱪᱟᱨᱮᱫ ᱛᱟᱦᱮᱱᱟ ᱡᱮ ᱩᱱᱠᱩᱣᱟᱜ ᱱᱟᱦᱟᱪᱟᱨ ᱛᱮᱠᱚ ᱟᱠᱵᱟᱠᱟᱣ ᱪᱟᱵᱟᱣ ᱟᱠᱟᱱ ᱛᱟᱦᱮᱱᱟ ᱩᱱᱠᱩ ᱛᱩᱭᱩ ᱫᱚ᱾ ᱟᱫᱚ ᱚᱱᱠᱟᱜᱮ ᱛᱩᱭᱩ ᱦᱚᱸᱠᱚ ᱠᱟᱛᱷᱟ ᱵᱟᱲᱟᱭᱟ ᱢᱤᱫ ᱵᱟᱨ, ᱡᱟᱦᱟᱸᱭ ᱦᱩᱫᱤᱥᱟᱱ ᱥᱮ ᱡᱟᱦᱟᱸᱭ ᱦᱩᱥᱤᱭᱟᱹᱨ ᱛᱩᱭᱩ ᱥᱮ ᱡᱟᱦᱟᱸᱭ ᱟᱠᱚᱣᱟᱜ ᱯᱩᱨᱟᱹ ᱥᱚᱢᱟᱡᱽ ᱡᱟᱦᱟᱸᱭ ᱠᱚ ᱧᱮᱞᱮᱫ ᱛᱟᱦᱮᱸᱫ, ᱛᱩᱭᱩᱣᱟᱜ ᱥᱚᱢᱟᱡᱽ, ᱩᱱᱠᱩ ᱫᱚ ᱟᱹᱰᱤ ᱫᱟᱭᱟ ᱞᱟᱜᱟᱣ ᱠᱚᱣᱟ᱾ ᱟᱨ ᱠᱚ ᱢᱮᱱᱟ, ᱪᱮᱫ ᱞᱮᱠᱟ ᱠᱟᱛᱮ ᱱᱚᱣᱟ ᱡᱟᱦᱟᱸ ᱠᱚ ᱠᱚᱪᱞᱚᱱᱮᱫ ᱵᱚᱱ, ᱱᱚᱜᱼᱚ ᱱᱚᱝᱠᱟ ᱠᱚ ᱥᱟᱛᱷᱟᱣᱮᱫ ᱵᱚᱱ, ᱛᱚᱵᱮ ᱱᱚᱣᱟ ᱫᱚ ᱪᱮᱫ ᱞᱮᱠᱟ ᱠᱟᱛᱮ ᱟᱵᱚ ᱵᱚᱱ ᱴᱷᱤᱠᱟ ᱥᱮ ᱪᱮᱫ ᱞᱮᱠᱟ ᱠᱟᱛᱮ ᱱᱩᱠᱩ ᱛᱟᱹᱨᱩᱵ ᱵᱚᱱ ᱨᱚᱠᱟᱣ ᱠᱚᱣᱟ? ᱚᱱᱠᱟᱜᱮ ᱢᱤᱫ ᱵᱟᱨ ᱛᱟᱹᱨᱩᱵ ᱦᱚᱸ ᱫᱟᱭᱟ ᱞᱟᱜᱟᱣ ᱠᱚ ᱠᱟᱱ ᱛᱟᱦᱮᱱ ᱜᱮᱭᱟ᱾ ᱡᱟᱦᱟᱸᱭ ᱢᱚᱡᱽ ᱛᱟᱹᱨᱩᱵ ᱠᱚ ᱛᱟᱦᱮᱸ ᱠᱟᱱᱟ, ᱡᱟᱦᱟᱸᱭ ᱵᱩᱫᱽᱫᱷᱤᱢᱟᱱ ᱟᱨ ᱡᱟᱦᱟᱸᱭ ᱢᱚᱡᱽ ᱠᱚ ᱦᱩᱫᱤᱥᱮᱫ ᱛᱟᱦᱮᱱᱟ, ᱩᱱᱠᱩ ᱫᱚ ᱱᱚᱣᱟ ᱠᱚ ᱢᱮᱱᱮᱫ ᱛᱟᱦᱮᱱᱟ ᱡᱮ ᱱᱩᱱᱟᱹᱜ ᱡᱟᱹᱥᱛᱤ ᱛᱩᱭᱩ ᱪᱮᱛᱟᱱ ᱨᱮ ᱠᱚᱪᱞᱚᱱ ᱫᱚ ᱵᱟᱝ ᱦᱩᱭᱩᱜ ᱞᱟᱹᱠᱛᱤ ᱠᱟᱱᱟ, ᱱᱩᱱᱟᱹᱜ ᱱᱟᱦᱟᱪᱟᱨ ᱫᱚ ᱩᱱᱠᱩ ᱪᱮᱛᱟᱱ ᱨᱮ ᱵᱟᱝ ᱦᱩᱭᱩᱜ ᱞᱟᱹᱠᱛᱤ ᱠᱟᱱᱟ, ᱩᱱᱟᱹᱜ ᱵᱟᱹᱲᱤᱡ ᱫᱚ ᱵᱟᱝ ᱦᱩᱭᱩᱜ ᱞᱟᱹᱠᱛᱤ ᱠᱟᱱᱟ᱾ ᱟᱫᱚ ᱚᱱᱠᱟᱜᱮ ᱢᱤᱫ ᱫᱚᱢ ᱠᱟᱹᱡᱴᱤ ᱛᱟᱹᱨᱩᱵ ᱠᱚ ᱛᱟᱦᱮᱸ ᱠᱟᱱᱟ ᱟᱨ ᱛᱩᱭᱩ ᱠᱚ ᱛᱟᱦᱮᱸ ᱠᱟᱱᱟ, ᱩᱱᱠᱩ ᱢᱤᱞᱟᱹᱣ ᱠᱟᱛᱮ ᱠᱚ ᱜᱟᱞᱢᱟᱨᱟᱣ ᱠᱮᱫᱟ ᱡᱮ ᱱᱚᱣᱟ ᱫᱚ ᱪᱮᱫ ᱞᱮᱠᱟ ᱠᱟᱛᱮ ᱵᱚᱱ ᱨᱚᱠᱟᱣ ᱫᱟᱲᱮᱭᱟᱜᱼᱟ᱾ ᱛᱚᱵᱮ ᱪᱮᱫ ᱠᱚ ᱪᱤᱠᱟᱹ ᱠᱮᱫᱟ? ᱚᱸᱰᱮ ᱛᱤᱱᱟᱹᱜ ᱛᱟᱹᱨᱩᱵ ᱠᱚ ᱛᱟᱦᱮᱸ ᱠᱟᱱᱟ ᱟᱨ ᱩᱱᱠᱩ ᱛᱩᱭᱩ ᱠᱚ ᱛᱟᱦᱮᱸ ᱠᱟᱱᱟ, ᱥᱟᱱᱟᱢ ᱢᱤᱞᱟᱹᱣ ᱠᱟᱛᱮ ᱱᱚᱣᱟ ᱠᱚ ᱜᱚᱴᱟ ᱠᱮᱫᱟ ᱡᱮ ᱱᱚᱣᱟ ᱫᱚ ᱢᱤᱫᱴᱮᱱ ᱥᱟᱨᱛ ᱨᱮᱜᱮ ᱥᱮ ᱢᱤᱫᱴᱮᱱ ᱵᱚ ᱠᱟᱹᱢᱤ ᱞᱮᱠᱷᱟᱡ ᱱᱚᱣᱟ ᱠᱚᱪᱞᱚᱱ ᱵᱚᱱᱫᱚᱜᱼᱟ᱾ ᱛᱚᱵᱮ ᱚᱱᱟ ᱫᱚ ᱪᱮᱫ ᱠᱟᱱᱟ? ᱛᱚᱵᱮ ᱩᱱ ᱨᱮᱠᱚ ᱜᱚᱴᱟ ᱠᱮᱫᱟ ᱡᱮ ᱱᱚᱣᱟ ᱵᱤᱨ ᱨᱮᱱ ᱨᱟᱡᱟ ᱫᱚ ᱱᱤᱛ ᱠᱷᱚᱡ ᱫᱚ ᱛᱩᱭᱩ ᱵᱚᱱ ᱵᱮᱱᱟᱣ ᱠᱚᱣᱟ᱾ ᱨᱟᱡᱟᱭ ᱵᱮᱱᱟᱜᱼᱟ ᱛᱩᱭᱩ ᱨᱟᱡᱟ᱾ ᱛᱚ ᱛᱩᱭᱩ ᱚᱠᱟ ᱞᱮᱠᱟ ᱠᱟᱛᱮ ᱠᱚ ᱵᱟᱧᱪᱟᱜᱼᱟ, ᱩᱱᱠᱩᱣᱟᱜ ᱡᱟᱹᱛᱤ, ᱩᱱᱠᱩᱣᱟᱜ ᱫᱷᱚᱨᱚᱢ ᱟᱨ ᱩᱱᱠᱩᱣᱟᱜ ᱞᱟᱭᱼᱞᱟᱠᱪᱟᱨ ᱟᱹᱨᱤᱪᱟᱹᱞᱤ ᱚᱠᱟ ᱞᱮᱠᱟ ᱵᱟᱧᱪᱟᱜᱼᱟ, ᱚᱱᱟ ᱞᱟᱹᱜᱤᱫ ᱩᱱᱤ ᱛᱩᱭᱩᱭ ᱩᱯᱟᱹᱭᱟ᱾ ᱟᱨ ᱚᱸᱰᱮ ᱡᱟᱦᱟᱸ ᱩᱱᱠᱩᱣᱟᱜ ᱨᱟᱡᱟᱣᱟᱜ ᱨᱮᱱ ᱢᱚᱱᱛᱨᱤ ᱠᱚ ᱛᱟᱦᱮᱱᱟ, ᱢᱚᱱᱛᱨᱤ ᱛᱟᱞᱟᱨᱮ ᱩᱱᱤ ᱚᱸᱰᱮ ᱜᱟᱞᱢᱟᱨᱟᱣᱟ, ᱟᱭᱟᱜ ᱨᱟᱡᱽ ᱫᱚᱨᱵᱟᱨ ᱨᱮ ᱚᱸᱰᱮ ᱜᱟᱞᱢᱟᱨᱟᱣᱟ ᱡᱮ ᱵᱟᱝᱟ, ᱛᱩᱭᱩ ᱪᱮᱛᱟᱱ ᱨᱮ ᱱᱩᱱᱟᱹᱜ ᱱᱟᱦᱟᱪᱟᱨ ᱫᱚ ᱵᱟᱝ ᱦᱩᱭᱩᱜ ᱞᱟᱹᱠᱛᱤ ᱠᱟᱱᱟ, ᱟᱨ ᱛᱩᱭᱩ ᱱᱟᱦᱟᱪᱟᱨ ᱵᱚᱱᱫᱚ ᱨᱮᱱᱟᱜ ᱱᱤᱭᱚᱢ ᱦᱚᱸᱭ ᱵᱮᱱᱟᱣᱟ᱾ ᱛᱚ ᱚᱱᱠᱟ ᱠᱟᱛᱮ ᱪᱮᱫ ᱠᱚ ᱪᱤᱠᱟ ᱠᱮᱫᱟ? ᱚᱱᱟ ᱵᱷᱳᱴ ᱠᱚ ᱫᱮᱞᱟ ᱠᱮᱫᱟ᱾ ᱛᱚ ᱵᱷᱳᱴ ᱠᱚ ᱫᱮᱞᱟ ᱠᱮᱫ ᱠᱷᱟᱡ ᱫᱚ ᱡᱟᱦᱟᱸᱭ ᱠᱚᱠᱚ ᱜᱚᱴᱟ ᱞᱮᱫᱼᱟ ᱡᱮ ᱨᱟᱡᱟ ᱫᱚ ᱟᱵᱚ ᱛᱩᱭᱩ ᱜᱮᱵᱚᱱ ᱵᱮᱱᱟᱣᱮᱭᱟ, ᱟᱨ ᱚᱸᱰᱮ ᱡᱟᱦᱟᱸᱭ ᱠᱚ ᱨᱤᱡᱟᱨᱵᱷ ᱞᱮᱫᱼᱟ ᱡᱮ ᱱᱤᱭᱟᱹ ᱫᱚᱢ ᱠᱷᱚᱡ ᱫᱚ ᱛᱩᱭᱩ ᱜᱮ ᱵᱮᱱᱟᱣ ᱞᱟᱹᱠᱛᱤᱜᱼᱟ, ᱛᱚᱵᱮ ᱩᱱᱠᱩ ᱫᱚ ᱟᱠᱚ ᱥᱮᱱ ᱠᱷᱚᱱ ᱢᱤᱫᱴᱮᱱ ᱜᱟᱞᱢᱟᱨᱟᱣ ᱠᱟᱛᱮ ᱠᱚ ᱫᱚᱦᱚ ᱠᱮᱫᱮᱭᱟ ᱡᱮ ᱱᱩᱭ ᱵᱚᱱ ᱫᱚᱦᱚᱭᱮᱭᱟ, ᱱᱩᱭ ᱵᱚᱱ ᱵᱮᱱᱟᱣᱮᱭᱟ ᱨᱟᱡᱟ, ᱱᱩᱭ ᱛᱩᱭᱩ ᱵᱚᱱ ᱵᱮᱱᱟᱣᱮᱭᱟ᱾ ᱟᱨ ᱩᱱᱠᱩ ᱫᱚ ᱪᱮᱫ ᱠᱚ ᱵᱮᱱᱟᱣ ᱠᱮᱫᱟ? ᱢᱤᱫᱴᱮᱱ ᱛᱩᱭᱩ ᱚᱫᱷᱤᱠᱟᱨ ᱢᱚᱧᱪ ᱠᱚ ᱵᱮᱱᱟᱣ ᱠᱮᱫᱟ᱾ ᱟᱨ ᱛᱩᱭᱩ ᱚᱫᱷᱤᱠᱟᱨ ᱢᱚᱧᱪ ᱠᱟᱛᱮ ᱚᱱᱟ ᱠᱷᱚᱱ ᱢᱤᱫᱴᱮᱱ ᱠᱚ ᱛᱤᱸᱜᱩ ᱠᱮᱫᱮᱭᱟ ᱡᱮ ᱟᱵᱚ ᱫᱚ ᱱᱩᱭ ᱵᱚᱱ ᱵᱮᱱᱟᱣᱮᱭᱟ ᱨᱟᱡᱟ᱾ ᱢᱮᱱᱠᱷᱟᱱ ᱟᱹᱰᱤᱜᱟᱱ ᱱᱚᱝᱠᱟᱱ ᱛᱟᱹᱨᱩᱵ ᱠᱚ ᱛᱟᱦᱮᱸ ᱠᱟᱱᱟ ᱡᱟᱦᱟᱸᱭ ᱫᱚ ᱱᱚᱣᱟ ᱱᱤᱭᱚᱢ ᱫᱚ ᱟᱹᱰᱤ ᱠᱚ ᱨᱟᱸᱜᱟᱣ ᱮᱫᱟ᱾ ᱟᱨ ᱟᱹᱰᱤ ᱠᱚ ᱨᱟᱸᱜᱟᱣᱮᱱ ᱠᱷᱟᱡ, ᱟᱹᱰᱤ ᱠᱚ ᱨᱟᱹᱜᱤᱭᱮᱱ ᱠᱷᱟᱡ, ᱩᱱᱠᱩ ᱠᱚ ᱢᱮᱱᱫᱟ, "ᱵᱟᱝᱟ, ᱟᱵᱚ ᱥᱮᱱ ᱠᱷᱚᱱ ᱦᱚᱸ ᱢᱤᱫᱴᱮᱱ ᱵᱚ ᱛᱤᱸᱜᱩᱭᱮᱭᱟ, ᱟᱵᱚ ᱢᱟ ᱵᱟᱵᱚᱱ ᱛᱤᱸᱜᱩ ᱫᱟᱲᱮᱭᱟᱜ ᱠᱟᱱ᱾" ᱟᱭᱢᱟ ᱠᱚ ᱢᱤᱞᱟᱹᱣ ᱮᱱᱟ ᱩᱱᱠᱩ ᱛᱟᱹᱨᱩᱵ ᱠᱚ᱾ ᱛᱚᱠᱷᱚᱱ ᱠᱚ ᱢᱮᱱ ᱠᱮᱜᱼᱟ, "ᱟᱵᱚ ᱢᱟ ᱵᱟᱵᱚᱱ ᱛᱤᱸᱜᱩ ᱫᱟᱲᱮᱭᱟᱜ ᱠᱟᱱ, ᱛᱚ ᱪᱮᱫ ᱵᱚ ᱪᱤᱠᱟᱹᱭᱟ? ᱫᱮᱞᱟᱝ ᱵᱚ ᱢᱤᱫᱴᱮᱱ ᱛᱩᱭᱩ ᱵᱚᱱ ᱥᱮᱸᱫᱽᱨᱟ ᱧᱟᱢᱮᱭᱟ᱾" ᱛᱚᱵᱮ ᱪᱮᱫ ᱠᱚ ᱪᱤᱠᱟ ᱠᱮᱫᱟ? ᱩᱱᱠᱩ ᱜᱚᱴᱟ ᱠᱚ ᱫᱟᱬᱟ ᱠᱮᱫᱟ, ᱜᱚᱴᱟ ᱠᱚ ᱫᱟᱬᱟ ᱠᱮᱫᱟ, ᱢᱮᱱᱠᱷᱟᱱ ᱵᱟᱠᱚ ᱧᱟᱢ ᱫᱟᱲᱮᱭᱟᱠᱚ ᱠᱟᱱ ᱛᱟᱦᱮᱸᱫ᱾ ᱮᱠᱫᱚᱢ ᱧᱟᱢ ᱜᱮ ᱵᱟᱠᱚ ᱧᱟᱢ᱾ ᱡᱟᱦᱟᱸᱭ ᱡᱩᱫᱤ ᱠᱚ ᱧᱟᱢᱮᱫ ᱠᱚᱣᱟ, ᱛᱚ ᱱᱚᱝᱠᱟᱱ ᱠᱚᱠᱚ ᱧᱟᱢᱮᱫ ᱠᱚᱣᱟ ᱡᱟᱦᱟᱸᱭ ᱩᱱᱠᱩ ᱛᱟᱹᱨᱩᱵ ᱠᱷᱚᱱ ᱦᱚᱸ ᱪᱮᱛᱟᱱ ᱠᱚ ᱨᱚᱲᱮᱫᱼᱟ᱾ ᱛᱚᱵᱮ ᱪᱮᱫ ᱠᱚ ᱪᱤᱠᱟ ᱠᱮᱜᱼᱟ? ᱢᱤᱫᱴᱮᱱ ᱚᱱᱠᱟᱱ ᱜᱮ ᱛᱩᱭᱩ ᱴᱷᱮᱡ ᱠᱚ ᱪᱟᱞᱟᱣ ᱮᱱᱟ, ᱮᱠᱫᱚᱢ ᱵᱚᱠᱟ ᱛᱩᱭᱩ ᱴᱷᱮᱡ᱾ ᱩᱱᱤ ᱠᱚ ᱢᱮᱛᱟᱭ ᱠᱟᱱᱟ, "ᱦᱮᱸᱫᱟ ᱦᱳ, ᱟᱢ ᱤᱞᱮᱠᱥᱚᱱ ᱨᱮᱢ ᱛᱤᱸᱜᱩᱱᱟ, ᱨᱟᱡᱟᱢ ᱵᱮᱱᱟᱜᱼᱟ?" ᱟᱫᱚᱭ ᱢᱮᱱᱫᱟ, "ᱤᱧ ᱫᱚ ᱪᱤᱠᱟ ᱠᱟᱛᱮ ᱨᱟᱡᱟᱧ ᱵᱮᱱᱟᱜᱼᱟ?" ᱟᱫᱚ ᱠᱚ ᱢᱮᱛᱟᱭ ᱠᱟᱱᱟ, "ᱟᱞᱮ ᱞᱮ ᱵᱮᱱᱟᱣ ᱢᱮᱭᱟ ᱥᱮ, ᱟᱢ ᱫᱚ ᱞᱟᱦᱟᱨᱮ ᱠᱷᱟᱹᱞᱤ ᱛᱟᱦᱮᱱ ᱢᱮ, ᱟᱞᱮ ᱥᱟᱱᱟᱢᱟᱜ ᱞᱮ ᱵᱟᱲᱟᱭᱟ᱾ ᱟᱢ ᱫᱚ ᱡᱟᱦᱟᱸ ᱛᱤᱱᱟᱹᱜ ᱮᱢ ᱡᱚᱢᱟᱢ ᱧᱩᱭᱟᱢ, ᱟᱞᱮ ᱛᱤᱱᱟᱹᱜ ᱞᱮ ᱡᱟᱦᱟᱱᱤᱡ ᱞᱮ ᱜᱚᱡ ᱠᱚᱣᱟ, ᱚᱱᱟ ᱥᱟᱨᱮᱡ ᱟᱢ ᱜᱮᱢ ᱯᱟᱲᱟᱜᱼᱟ, ᱟᱨ ᱵᱟᱠᱷᱨᱟᱢ ᱯᱟᱲᱟᱜᱼᱟ, ᱵᱟᱨ ᱵᱟᱠᱷᱨᱟᱢ ᱯᱟᱲᱟᱜᱼᱟ᱾" ᱮᱠᱫᱚᱢ ᱫᱚᱢᱮ ᱠᱚ ᱞᱟᱞᱚᱪ ᱠᱮᱫᱮᱭᱟ ᱦᱟᱱᱟ ᱱᱚᱣᱟ ᱛᱮ, ᱟᱨ ᱢᱮᱛᱟᱭ ᱠᱟᱱᱟ ᱠᱚ, "ᱫᱮᱞᱟ ᱛᱤᱸᱜᱩᱱ ᱢᱮ᱾" ᱟᱫᱚ ᱩᱱᱠᱩ ᱫᱚ ᱪᱮᱫ ᱠᱚ ᱵᱮᱱᱟᱣ ᱠᱮᱫᱟ? ᱛᱩᱭᱩ ᱢᱩᱠᱛᱤ ᱢᱳᱨᱪᱟ᱾ ᱦᱟᱱᱠᱩ ᱠᱚ ᱵᱮᱱᱟᱣ ᱠᱮᱫᱟ, ᱦᱟᱱᱠᱩ ᱡᱟᱦᱟᱸᱭ ᱱᱤᱭᱚᱢ ᱠᱚ ᱵᱮᱱᱟᱣ ᱠᱮᱫᱟ, ᱩᱱᱠᱩ ᱫᱚᱠᱚ ᱵᱮᱱᱟᱣ ᱠᱮᱫᱟ ᱛᱩᱭᱩ ᱚᱫᱷᱤᱠᱟᱨ ᱢᱚᱧᱪ, ᱟᱨ ᱱᱩᱠᱩ ᱫᱚᱠᱚ ᱵᱮᱱᱟᱣ ᱠᱮᱫᱟ ᱛᱩᱭᱩ ᱢᱩᱠᱛᱤ ᱢᱳᱨᱪᱟ᱾ ᱚᱱᱠᱟᱜᱮ ᱟᱨᱦᱚᱸ ᱮᱴᱟᱜ ᱜᱩᱴ, ᱡᱟᱦᱟᱸᱭ ᱛᱟᱹᱨᱩᱵ ᱜᱩᱴ ᱠᱚ ᱛᱟᱦᱮᱸ ᱠᱟᱱᱟ, ᱩᱱᱠᱩ ᱦᱚᱸᱠᱚ ᱢᱮᱱᱫᱟ, "ᱱᱤᱛ ᱢᱟ ᱵᱟᱵᱚᱱ ᱛᱤᱸᱜᱩ ᱫᱟᱲᱮᱭᱟᱜ ᱠᱟᱱ, ᱟᱵᱚ ᱢᱟ ᱨᱟᱡᱟ ᱵᱮᱱᱟᱣ ᱨᱮᱱᱟᱜ ᱦᱚᱠ ᱢᱟ ᱱᱤᱛ ᱢᱟᱠᱚ ᱪᱟᱵᱟ ᱠᱮᱫ ᱛᱟᱵᱚᱱ, ᱛᱚ ᱫᱮᱞᱟᱝ ᱵᱚᱱ ᱟᱵᱚ ᱦᱚᱸ ᱢᱤᱫᱴᱮᱱ ᱵᱚ ᱛᱤᱸᱜᱩᱭᱟ ᱛᱩᱭᱩ ᱜᱮ᱾" ᱛᱚᱵᱮ ᱩᱱᱠᱩ ᱦᱚᱸ ᱪᱮᱫ ᱠᱚ ᱪᱤᱠᱟ ᱠᱮᱫᱟ? ᱩᱱᱠᱩ ᱦᱚᱸ ᱚᱱᱠᱟ ᱠᱚ ᱥᱮᱸᱫᱽᱨᱟ ᱠᱮᱫᱮ, ᱥᱮᱸᱫᱽᱨᱟ ᱥᱮᱸᱫᱽᱨᱟ ᱛᱮ ᱢᱤᱫᱴᱮᱱ ᱵᱚᱠᱟ, ᱢᱤᱫᱴᱮᱱ ᱛᱩᱭᱩ ᱠᱚ ᱧᱟᱢ ᱠᱮᱫᱮ᱾ ᱪᱮᱫᱟᱜ ᱥᱮ ᱛᱩᱭᱩ ᱢᱟ ᱨᱟᱡᱽᱱᱤᱛᱤ ᱢᱟ ᱵᱟᱠᱚ ᱵᱟᱲᱟᱭ, ᱩᱱᱠᱩ ᱢᱟ ᱛᱟᱭᱚᱢ ᱨᱮᱜᱮ ᱠᱚ ᱛᱟᱦᱮᱱ᱾ ᱛᱚ ᱩᱱᱠᱩ ᱦᱚᱸ ᱚᱱᱠᱟ ᱠᱚ ᱢᱮᱛᱟ ᱫᱮᱭᱟ, "ᱟᱢ ᱫᱚ ᱞᱟᱦᱟ ᱠᱚᱜ ᱢᱮᱥᱮ, ᱟᱞᱮ ᱞᱮ ᱧᱮᱞᱟ ᱦᱟᱸᱜ ᱥᱟᱱᱟᱢ᱾" ᱟᱫᱚ ᱩᱱᱠᱩ ᱫᱚ ᱪᱮᱫ ᱠᱚ ᱵᱮᱱᱟᱣ ᱠᱮᱫᱟ? ᱟᱹᱫᱤᱢ ᱛᱩᱭᱩ ᱯᱟᱨᱴᱤ᱾ ᱟᱫᱚ ᱚᱱᱮ ᱚᱱᱠᱟ ᱱᱤᱛᱚᱜ ᱯᱮᱭᱟ ᱯᱟᱨᱴᱤ ᱵᱮᱱᱟᱣ ᱮᱱᱟ᱾ ᱛᱩᱭᱩ ᱚᱫᱷᱤᱠᱟᱨ ᱢᱚᱧᱪ, ᱡᱟᱦᱟᱸᱭ ᱫᱚ ᱱᱚᱣᱟ ᱠᱟᱹᱱᱩᱱ ᱠᱚ ᱵᱮᱱᱟᱣ ᱞᱮᱫ, ᱡᱟᱦᱟᱸᱭ ᱫᱚ ᱩᱱᱠᱩ ᱵᱮᱥ ᱠᱚ ᱦᱩᱫᱤᱥ ᱞᱮᱫ ᱩᱱᱠᱩ, ᱟᱨ ᱢᱤᱫᱴᱮᱱ ᱫᱚ ᱛᱩᱭᱩ ᱢᱩᱠᱛᱤ ᱢᱳᱨᱪᱟ, ᱟᱨ ᱢᱤᱫᱴᱮᱱ ᱫᱚ ᱟᱹᱫᱤᱢ ᱛᱩᱭᱩ ᱯᱟᱨᱴᱤ᱾ ᱛᱚᱵᱮ ᱚᱱᱠᱟ ᱠᱟᱛᱮ ᱟᱫᱚ ᱯᱨᱚᱪᱟᱨ ᱠᱚ ᱮᱦᱚᱵ ᱠᱮᱫᱟ᱾ ᱛᱩᱭᱩ ᱚᱫᱷᱤᱠᱟᱨ ᱢᱚᱧᱪ, ᱩᱱᱠᱩ ᱫᱚᱠᱚ ᱯᱨᱚᱪᱟᱨ ᱫᱟᱠᱚ, ᱯᱨᱚᱪᱟᱨ ᱥᱟᱶᱛᱮ ᱪᱮᱫ ᱠᱚ ᱪᱤᱠᱟᱭᱮᱫᱟ? ᱛᱩᱭᱩᱣᱟᱜ ᱡᱟᱦᱟᱸ ᱠᱷᱟᱢᱤᱭᱟ ᱠᱟᱱᱟ, ᱡᱟᱦᱟᱸ ᱵᱟᱹᱲᱤᱡ ᱠᱟᱱ ᱛᱟᱠᱚᱣᱟ ᱟᱠᱚ ᱥᱚᱢᱟᱡᱽ ᱨᱮᱱᱟᱜ, ᱚᱱᱟ ᱦᱚᱸᱠᱚ ᱢᱮᱱ ᱛᱚᱨᱟᱭᱮᱫᱟ ᱡᱮ ᱟᱵᱚ ᱥᱚᱢᱟᱡᱽ ᱫᱚ, ᱛᱩᱭᱩ ᱥᱚᱢᱟᱡᱽ ᱫᱚ ᱱᱚᱝᱠᱟᱱ ᱜᱮᱭᱟ, ᱦᱟᱱᱠᱟᱱ ᱜᱮᱭᱟ, ᱱᱚᱣᱟ ᱠᱚᱦᱚᱸ ᱵᱚᱱ ᱥᱩᱫᱷᱟᱹᱨ ᱛᱟᱵᱚᱱᱟᱵᱚᱱ᱾ ᱛᱚᱵᱮ ᱚᱱᱟ ᱨᱮᱫᱚ ᱯᱩᱨᱟᱹ ᱠᱚ ᱨᱟᱸᱜᱟᱜ ᱠᱟᱱᱟ ᱩᱱᱠᱩ ᱤᱭᱟᱹ ᱫᱚ, ᱟᱠᱚ ᱥᱚᱢᱟᱡᱽ ᱨᱮᱱ ᱡᱟᱦᱟᱸᱭ ᱠᱟᱱᱟ ᱠᱚ, ᱱᱩᱠᱩ ᱫᱚ ᱮᱠᱫᱚᱢ ᱠᱚ ᱪᱮᱫ ᱠᱚᱪᱚ ᱠᱚ ᱮᱜᱮᱨᱮᱫ ᱵᱚᱱᱟ, ᱦᱟᱱᱟ ᱱᱚᱣᱟ ᱠᱚ ᱢᱮᱛᱟ ᱵᱚᱱ ᱠᱟᱱᱟ᱾ ᱚᱱᱟᱛᱮ ᱩᱱᱠᱩ ᱫᱚ ᱯᱩᱨᱟᱹ ᱠᱚ ᱨᱟᱹᱜᱤᱭᱮᱱᱟ᱾ ᱛᱩᱭᱩ ᱚᱫᱷᱤᱠᱟᱨ ᱢᱚᱧᱪᱟᱜ ᱯᱨᱚᱪᱟᱨ ᱛᱮᱫᱚ ᱩᱱᱠᱩ ᱡᱟᱦᱟᱸᱭ ᱛᱩᱭᱩ ᱠᱚ ᱛᱤᱸᱜᱩ ᱞᱮᱫᱮᱭᱟ, ᱩᱱᱤ ᱫᱚᱠᱚ ᱯᱩᱨᱟᱹ ᱠᱚ ᱨᱟᱹᱜᱤᱭᱮᱫᱮᱭᱟ, ᱢᱮᱱᱫᱟᱠᱚ, "ᱱᱩᱭ ᱫᱚ ᱵᱷᱳᱴ ᱫᱚ ᱵᱟᱵᱚᱱ ᱮᱢᱟᱭᱟ᱾" ᱟᱨ ᱱᱩᱠᱩ ᱡᱟᱦᱟᱸ ᱛᱩᱭᱩ ᱢᱩᱠᱛᱤ ᱢᱳᱨᱪᱟ, ᱩᱱᱠᱩ ᱠᱚ ᱪᱟᱞᱟᱣ ᱮᱱᱟ ᱜᱚᱴᱟ ᱯᱨᱚᱪᱟᱨ ᱞᱟᱹᱜᱤᱫ, ᱡᱟᱦᱟᱸ ᱨᱮ ᱛᱩᱭᱩ ᱜᱟᱫᱮᱞ ᱨᱮᱠᱚ ᱪᱟᱞᱟᱜ ᱠᱟᱱᱟ᱾ ᱞᱟᱦᱟ ᱞᱟᱦᱟ ᱛᱮᱫᱚ ᱩᱱᱤ ᱢᱤᱫᱴᱮᱱ ᱛᱩᱭᱩᱭ ᱪᱟᱞᱟᱜ ᱠᱟᱱᱟ, ᱛᱟᱭᱚᱢ ᱛᱮ ᱮᱠᱮᱱ ᱛᱟᱹᱨᱩᱵ᱾ ᱛᱚᱵᱮ ᱚᱸᱰᱮ ᱡᱚᱠᱷᱚᱱ ᱠᱚ ᱯᱨᱚᱪᱟᱨ ᱮᱫᱟ, ᱛᱚ ᱩᱱᱠᱩ ᱡᱟᱦᱟᱸᱭ ᱛᱟᱹᱨᱩᱵ ᱠᱟᱱᱟ ᱠᱚ, ᱩᱱᱠᱩ ᱱᱚᱝᱠᱟ ᱠᱚ ᱯᱨᱚᱪᱟᱨ ᱮᱫᱟ ᱡᱮ, "ᱧᱮᱞ ᱯᱮ, ᱟᱞᱮ ᱫᱚ ᱛᱤᱱᱟᱹᱜ ᱫᱟᱭᱟ, ᱟᱞᱮ ᱢᱮᱱᱟᱜ ᱞᱮ ᱨᱮᱦᱚᱸ ᱱᱩᱭ ᱛᱩᱭᱩ ᱜᱮᱞᱮ ᱛᱤᱸᱜᱩ ᱠᱮᱫᱮᱭᱟ᱾ ᱟᱯᱮᱭᱟᱜ ᱟᱞᱮ ᱞᱮ ᱦᱩᱫᱤᱥ ᱛᱟᱦᱮᱱᱟ, ᱟᱯᱮ ᱞᱟᱹᱜᱤᱫ ᱟᱞᱮ ᱞᱮ ᱠᱟᱹᱢᱤ ᱛᱟᱦᱮᱱᱟ, ᱚᱱᱟᱛᱮ ᱟᱞᱮ ᱱᱩᱭ ᱛᱩᱭᱩ ᱞᱮ ᱛᱤᱸᱜᱩ ᱟᱠᱟᱫᱮᱭᱟ ᱞᱟᱦᱟᱨᱮ᱾ ᱟᱯᱮ ᱨᱮᱱ, ᱟᱯᱮᱭᱟᱜ ᱪᱮᱫ ᱠᱟᱱᱟ ᱵᱟᱝ ᱠᱟᱱᱟ ᱥᱟᱱᱟᱢᱟᱜ ᱟᱞᱮ ᱞᱮ ᱧᱮᱞᱟ, ᱟᱞᱮ ᱜᱮ ᱟᱥᱚᱞ ᱫᱚ᱾ ᱩᱱᱠᱩ ᱫᱚ ᱧᱮᱞ ᱯᱮ, ᱦᱟᱱᱟ ᱱᱚᱣᱟ ᱠᱚ, ᱟᱯᱮ ᱥᱚᱢᱟᱡᱽ ᱨᱮᱱ ᱦᱚᱲ ᱦᱟᱱᱟ ᱱᱚᱣᱟ ᱠᱚ ᱢᱮᱛᱟ ᱯᱮ ᱠᱟᱱᱟ, ᱢᱮᱱᱠᱷᱟᱱ ᱟᱞᱮ ᱫᱚ ᱚᱱᱟ ᱫᱚ ᱵᱟᱞᱮ ᱢᱮᱱᱫᱟ᱾ ᱟᱞᱮ ᱫᱚ ᱱᱚᱰᱮᱱᱟᱜ ᱵᱤᱠᱟᱥ ᱞᱟᱹᱜᱤᱫ ᱞᱮ ᱧᱮᱞᱟ, ᱛᱩᱭᱩᱣᱟᱜ ᱪᱮᱫ ᱞᱮᱠᱟᱛᱮ ᱦᱩᱭᱩᱜᱼᱟ ᱱᱟᱯᱟᱭ, ᱟᱨ ᱱᱚᱣᱟ ᱠᱚᱨᱮ ᱪᱮᱫ ᱞᱮᱠᱟᱛᱮ ᱵᱤᱠᱟᱥ ᱦᱩᱭᱩᱜᱼᱟ, ᱛᱚᱵᱮ ᱚᱱᱟᱜᱮ ᱟᱞᱮ ᱫᱚᱞᱮ ᱧᱮᱞᱟ᱾" ᱛᱚᱵᱮ ᱩᱱᱠᱩ ᱛᱩᱭᱩ ᱢᱩᱠᱛᱤ ᱢᱳᱨᱪᱟ ᱥᱮᱫ ᱫᱚ ᱟᱹᱰᱤ ᱠᱚ ᱵᱤᱥᱟᱹᱥ ᱮᱱᱟ᱾ ᱟᱨ ᱚᱱᱟ ᱥᱟᱶᱛᱮ ᱟᱨᱦᱚᱸ ᱩᱱᱠᱩ ᱟᱹᱫᱤᱢ ᱛᱩᱭᱩ ᱯᱟᱨᱴᱤ, ᱩᱱᱠᱩ ᱦᱚᱸ ᱠᱷᱩᱵ ᱯᱨᱚᱪᱟᱨ ᱠᱚ ᱫᱷᱩᱨᱟᱹᱣ ᱮᱱᱟ᱾ ᱩᱱᱠᱩ ᱦᱚᱸ ᱯᱨᱚᱪᱟᱨ ᱠᱚ ᱫᱷᱩᱨᱟᱹᱣ ᱮᱱᱟ, ᱩᱱᱠᱩ ᱦᱚᱸ ᱢᱤᱫᱴᱮᱱ ᱛᱩᱭᱩ ᱠᱚ ᱧᱟᱢ ᱟᱠᱟᱫᱮᱭᱟ, ᱮᱠᱮᱱ ᱛᱟᱹᱨᱩᱵ᱾ ᱟᱫᱚ ᱩᱱᱠᱩ ᱦᱚᱸ ᱠᱷᱩᱵ ᱠᱚ ᱯᱨᱚᱪᱟᱨᱟ, ᱯᱨᱚᱪᱟᱨ ᱯᱨᱚᱪᱟᱨ ᱛᱮ ᱛᱚᱵᱮ ᱦᱚᱲ ᱫᱚ ᱵᱟᱨ ᱥᱮᱫ ᱠᱚ ᱞᱟᱣᱮᱨᱱᱟ ᱱᱤᱛ ᱫᱚ, ᱟᱹᱫᱤᱢ ᱛᱩᱭᱩ ᱯᱟᱨᱴᱤ ᱥᱮᱫ ᱟᱨ ᱛᱩᱭᱩ ᱢᱩᱠᱛᱤ ᱢᱳᱨᱪᱟ ᱥᱮᱫ᱾ ᱛᱩᱭᱩ ᱚᱫᱷᱤᱠᱟᱨ ᱢᱚᱧᱪ ᱥᱮᱫ ᱫᱚ ᱵᱟᱠᱚ ᱞᱟᱣᱮᱨ ᱞᱮᱱᱟ, ᱪᱮᱫᱟᱜ ᱥᱮ ᱩᱱᱠᱩ ᱫᱚ ᱛᱩᱭᱩ ᱨᱮᱱᱟᱜ ᱥᱚᱢᱟᱡᱽ ᱨᱮ ᱪᱮᱫ ᱜᱟᱹᱞᱛᱤ ᱢᱮᱱᱟᱜ ᱛᱟᱠᱚᱣᱟ, ᱚᱱᱟ ᱠᱚ ᱵᱟᱵᱚᱫ ᱛᱮᱦᱚᱸ, ᱮᱴᱟᱜᱟᱜ ᱪᱮᱫ ᱞᱮᱠᱟ ᱠᱟᱛᱮ ᱥᱩᱫᱷᱟᱹᱨᱚᱜᱼᱟ, ᱪᱮᱫ ᱞᱮᱠᱟ ᱠᱟᱛᱮ ᱯᱩᱨᱟᱹ ᱥᱚᱢᱟᱡᱽ ᱠᱟᱹᱣᱰᱤ ᱟᱹᱨᱤ ᱛᱮ ᱟᱨ ᱫᱷᱚᱨᱚᱢ ᱛᱮ ᱟᱨ ᱟᱹᱨᱤᱪᱟᱹᱞᱤ ᱛᱮ ᱪᱮᱫ ᱞᱮᱠᱟ ᱠᱟᱛᱮ ᱥᱩᱫᱷᱟᱹᱨᱚᱜᱼᱟ, ᱥᱟᱱᱟᱢ ᱵᱟᱵᱚᱫ ᱛᱮ ᱩᱱᱠᱩ ᱫᱚᱠᱚ ᱠᱟᱛᱷᱟᱭᱟ᱾ ᱚᱱᱟᱛᱮ ᱚᱱᱛᱮ ᱫᱚ ᱦᱚᱲ ᱫᱚ ᱵᱟᱠᱚ ᱨᱤᱡᱷᱟᱹᱣ ᱞᱮᱱᱟ᱾ ᱟᱨ ᱱᱚᱛᱮ ᱫᱚ ᱱᱩᱠᱩ ᱫᱚ ᱯᱩᱨᱟᱹ ᱦᱟᱱᱟ ᱱᱚᱣᱟ ᱠᱚ ᱢᱮᱛᱟ ᱠᱚ ᱠᱟᱱᱟ, ᱱᱚᱣᱟ ᱞᱮ ᱮᱢᱟ ᱯᱮᱭᱟ, ᱦᱟᱱᱟ ᱞᱮ ᱮᱢᱟ ᱯᱮᱭᱟ᱾ ᱛᱚᱵᱮ ᱯᱩᱨᱟᱹ ᱠᱚ ᱨᱤᱡᱷᱟᱹᱣ ᱮᱱᱟ᱾ ᱟᱨ ᱛᱩᱭᱩ ᱢᱩᱠᱛᱤ ᱢᱳᱨᱪᱟ ᱫᱚ ᱵᱷᱳᱴ ᱨᱮ ᱡᱤᱛᱟᱹᱣ ᱮᱱᱟ ᱟᱨ ᱛᱩᱭᱩ ᱢᱩᱠᱛᱤ ᱢᱳᱨᱪᱟ ᱨᱮᱱ ᱜᱮ ᱨᱟᱡᱟ ᱫᱚᱭ ᱵᱮᱱᱟᱣ ᱮᱱᱟ ᱚᱱᱟ ᱵᱤᱨ ᱨᱮᱱ᱾ ᱡᱚᱠᱷᱚᱱ ᱚᱱᱟ ᱵᱤᱨ ᱨᱮᱱ ᱨᱟᱡᱟ ᱩᱱᱤ ᱵᱮᱱᱟᱣ ᱮᱱᱟ, ᱛᱚ ᱵᱮᱱᱟᱣ ᱠᱟᱛᱮ ᱛᱚ ᱩᱱᱤ ᱫᱚ ᱟᱡ ᱞᱮᱠᱟ ᱛᱚ ᱵᱟᱠᱚ ᱠᱟᱹᱢᱤ ᱦᱚᱪᱚᱣᱟᱭ ᱠᱟᱱᱟ᱾ ᱟᱨ ᱩᱱᱤ ᱢᱟ ᱵᱟᱭ ᱵᱟᱲᱟᱭ, ᱛᱚ ᱩᱱᱤ ᱦᱤᱢᱢᱚᱛ ᱦᱚᱸ ᱵᱟᱭ ᱦᱤᱢᱢᱚᱛ ᱫᱟᱲᱮᱭᱟᱜ ᱠᱟᱱᱟ᱾ ᱡᱩᱫᱤ ᱡᱟᱦᱟᱱᱟᱜ ᱦᱤᱢᱢᱚᱛᱮ ᱢᱮᱱ ᱮᱫᱟ ᱡᱮ ᱱᱩᱠᱩ ᱞᱟᱹᱜᱤᱫ ᱤᱧ ᱠᱟᱹᱢᱤᱭᱟ, ᱛᱚᱵᱮ ᱠᱷᱟᱱ ᱛᱚ ᱩᱱᱤ ᱠᱚ ᱡᱚᱢᱮ ᱠᱟᱱᱟ᱾ ᱟᱨ ᱵᱟᱠᱚ ᱡᱚᱢᱮ ᱠᱟᱱ ᱨᱮᱦᱚᱸ ᱩᱱᱤ ᱦᱤᱢᱢᱚᱛ ᱜᱮ ᱵᱟᱭ ᱦᱤᱢᱢᱚᱛ ᱫᱟᱲᱮᱭᱟᱜ ᱠᱟᱱᱟ᱾ ᱪᱮᱫ ᱜᱮ ᱛᱚ ᱵᱟᱭ ᱠᱟᱹᱢᱤᱭᱮᱫᱟ, ᱪᱮᱫ ᱜᱮ ᱩᱱᱠᱩ ᱞᱟᱹᱜᱤᱫ ᱵᱟᱭ ᱠᱟᱹᱢᱤᱭᱮᱫᱟ, ᱮᱠᱫᱚᱢ ᱛᱷᱤᱨ ᱛᱷᱟᱨ ᱜᱮ ᱛᱟᱦᱮᱸᱭᱮᱱᱟ᱾ ᱟᱨᱦᱚᱸ ᱚᱱᱠᱟ ᱜᱮ ᱱᱟᱦᱟᱪᱟᱨ, ᱩᱱᱠᱩ ᱛᱟᱹᱨᱩᱵᱟᱜ ᱫᱚ ᱱᱟᱦᱟᱪᱟᱨ ᱛᱟᱦᱮᱸᱭᱮᱱᱟ᱾ ᱩᱱᱤ ᱢᱟ ᱮᱢᱟᱭ ᱠᱟᱱ ᱠᱚ ᱥᱟᱱᱟᱢᱟᱜ, ᱛᱚ ᱚᱱᱟᱛᱮ ᱪᱮᱫ ᱦᱚᱸ ᱵᱟᱭ ᱨᱚᱲ ᱮᱫᱟ, ᱨᱚᱲ ᱜᱮ ᱵᱟᱭ ᱨᱚᱲ ᱮᱫᱟ᱾ ᱩᱱᱤ ᱫᱚ ᱪᱮᱫ ᱜᱮ ᱛᱩᱭᱩ ᱞᱟᱹᱜᱤᱫ ᱛᱮ ᱵᱟᱭ ᱨᱚᱲ ᱮᱫᱟ, ᱥᱟᱱᱟᱢᱟᱜ ᱠᱚ ᱮᱢᱟᱭ ᱠᱟᱱ᱾ ᱛᱚ ᱚᱱᱠᱟ ᱠᱟᱛᱮ ᱟᱨᱦᱚᱸ ᱛᱟᱭᱚᱢ ᱛᱮ ᱟᱨᱦᱚᱸ ᱛᱩᱭᱩ ᱠᱚᱫᱚ ᱠᱚ ᱨᱟᱹᱜᱤ ᱪᱟᱵᱟᱭᱮᱱᱟ᱾ ᱟᱨ ᱱᱟᱹᱠᱩᱴᱟᱜ ᱡᱟᱦᱟᱸᱭ ᱠᱚ ᱛᱟᱦᱮᱸ ᱠᱟᱱᱟ, ᱟᱹᱫᱤᱢ ᱛᱩᱭᱩ ᱯᱟᱹᱴᱤ, ᱩᱱᱠᱩ ᱦᱚᱸ ᱪᱟᱞᱟᱣ ᱪᱟᱞᱟᱣ ᱛᱮᱠᱚ ᱢᱮᱛᱟ ᱠᱚᱣᱟ, "ᱧᱮᱞ ᱯᱮ, ᱟᱯᱮ ᱞᱟᱹᱜᱤᱫ ᱱᱩᱭᱮ ᱡᱤᱛᱟᱹᱣ ᱞᱮᱱᱟ, ᱟᱯᱮᱭᱟᱜ ᱵᱷᱟᱹᱞᱟᱹᱭ ᱞᱟᱹᱜᱤᱫ᱾ ᱟᱯᱮ ᱱᱟᱦᱟᱪᱟᱨ ᱦᱩᱭᱩᱜ ᱠᱟᱱᱟ, ᱠᱚᱪᱞᱚᱱ ᱦᱩᱭᱩᱜ ᱠᱟᱱᱟ ᱟᱯᱮ ᱪᱮᱛᱟᱱ ᱨᱮ, ᱟᱯᱮ ᱪᱮᱛᱟᱱ ᱨᱮ ᱱᱟᱦᱟᱪᱟᱨ ᱪᱮᱫ ᱞᱮᱠᱟ ᱪᱟᱵᱟᱜᱼᱟ, ᱱᱚᱣᱟ ᱞᱟᱹᱜᱤᱫ ᱩᱱᱤ ᱡᱤᱛᱟᱹᱣ ᱞᱮᱱᱟ᱾ ᱟᱨ ᱧᱮᱞ ᱯᱮ, ᱱᱤᱛ ᱪᱮᱫ ᱦᱚᱸ ᱵᱟᱭ ᱠᱟᱹᱢᱤᱭᱮᱫᱟ᱾" ᱛᱚᱠᱷᱚᱱ ᱦᱚᱲ ᱟᱜᱽᱞᱟ ᱵᱟᱨ ᱡᱚᱠᱷᱚᱱ ᱟᱨᱦᱚᱸ ᱱᱟᱣᱟ ᱨᱟᱡᱟ ᱵᱮᱱᱟᱣ ᱨᱮᱱᱟᱜ ᱥᱚᱢᱚᱭ ᱦᱮᱡ ᱮᱱᱟ, ᱟᱜᱽᱞᱟ ᱤᱞᱮᱠᱥᱚᱱ ᱦᱮᱡ ᱮᱱᱟ, ᱛᱚᱠᱷᱚᱱ ᱫᱚ ᱦᱚᱲ ᱫᱚ ᱛᱟᱭᱚᱢ ᱛᱮᱫᱚ ᱟᱹᱫᱤᱢ ᱛᱩᱭᱩ ᱯᱟᱹᱴᱤ ᱥᱮᱫ ᱠᱚ ᱞᱟᱣᱮᱨ ᱪᱟᱵᱟᱭᱮᱱᱟ ᱟᱨ ᱛᱩᱭᱩ ᱢᱩᱠᱛᱤ ᱢᱳᱨᱪᱟ ᱫᱚ ᱠᱚ ᱵᱟᱹᱜᱤᱭᱟᱫᱮᱭᱟ᱾ ᱛᱚᱵᱮ ᱚᱱᱠᱟᱜᱮ ᱟᱨᱦᱚᱸ ᱫᱚᱥᱟᱨ ᱫᱚᱢ ᱚᱱᱠᱟᱜᱮ ᱵᱷᱳᱴ ᱦᱩᱭᱱᱟ᱾ ᱛᱚ ᱡᱟᱦᱟᱸ ᱞᱟᱦᱟ ᱯᱟᱹᱴᱤ ᱡᱟᱦᱟᱸᱭ ᱠᱟᱱᱟ ᱠᱚ ᱛᱩᱭᱩ ᱚᱫᱷᱤᱠᱟᱨ ᱢᱚᱧᱪ, ᱩᱱᱠᱩ ᱫᱚ ᱚᱱᱠᱟᱜᱮ, ᱪᱮᱫᱟᱜ ᱥᱮ ᱩᱱᱠᱩ ᱫᱚ ᱵᱮᱥ ᱦᱚᱲ ᱠᱚ ᱛᱟᱦᱮᱸ ᱠᱟᱱᱟ᱾ ᱚᱱᱟᱨᱮ ᱛᱟᱹᱨᱩᱵ ᱦᱚᱸ ᱢᱤᱫ ᱵᱟᱨ ᱠᱚ ᱛᱟᱦᱮᱸ ᱠᱟᱱᱟ ᱟᱨ ᱛᱩᱭᱩ ᱦᱚᱸᱠᱚ ᱛᱟᱦᱮᱸ ᱠᱟᱱᱟ, ᱞᱮᱸᱫᱟ ᱯᱩᱪᱠᱟᱹ ᱮᱴᱟᱜ ᱡᱟᱱᱣᱟᱨ ᱦᱚᱸᱠᱚ ᱛᱟᱦᱮᱸ ᱠᱟᱱᱟ᱾ ᱛᱚᱵᱮ ᱩᱱᱠᱩ ᱫᱚ ᱠᱷᱩᱵ ᱠᱚ ᱯᱨᱚᱪᱟᱨᱮᱫ ᱜᱮᱭᱟ, ᱠᱷᱩᱵ ᱢᱚᱡᱽ ᱢᱚᱡᱽ ᱠᱚ ᱠᱟᱛᱷᱟᱭᱮᱫᱟ ᱛᱩᱭᱩᱣᱟᱜ ᱚᱫᱷᱤᱠᱟᱨ ᱞᱟᱹᱜᱤᱫ, ᱛᱩᱭᱩᱣᱟᱜ ᱦᱚᱠ ᱞᱟᱹᱜᱤᱫ, ᱟᱨ ᱛᱩᱭᱩ ᱪᱮᱫ ᱞᱮᱠᱟᱛᱮ ᱪᱮᱫ ᱞᱮᱠᱟ ᱵᱤᱠᱟᱥ ᱦᱩᱭᱩᱜ ᱛᱟᱠᱚᱣᱟ, ᱚᱱᱟ ᱞᱟᱹᱜᱤᱫ ᱫᱚᱢᱮ ᱠᱚ ᱠᱟᱛᱷᱟᱭᱮᱫᱟ᱾ ᱢᱮᱱᱠᱷᱟᱱ ᱦᱚᱲ ᱫᱚ ᱩᱱᱠᱩ ᱥᱮᱫ ᱫᱚ ᱵᱟᱠᱚ ᱞᱟᱣᱮᱨᱚᱜ ᱠᱟᱱᱟ᱾ ᱪᱮᱫᱟᱜ ᱥᱮᱠᱚ ᱢᱮᱱᱫᱟ ᱱᱩᱠᱩ ᱫᱚ ᱟᱵᱚ ᱠᱚ ᱫᱩᱥᱟᱹᱣᱮᱫ ᱵᱚᱱᱟ, ᱥᱮ ᱱᱟᱱᱟ ᱨᱚᱠᱚᱢ ᱛᱮ ᱩᱱᱠᱩ ᱥᱮᱫ ᱫᱚ ᱵᱟᱠᱚ ᱞᱟᱣᱮᱨᱚᱜ ᱠᱟᱱᱟ᱾ ᱟᱨ ᱪᱮᱫᱟᱜ ᱥᱮ ᱩᱱᱤ ᱛᱩᱭᱩ ᱢᱩᱠᱛᱤ ᱢᱳᱨᱪᱟ, ᱩᱱᱤ ᱦᱚᱸ ᱪᱮᱫ ᱦᱚᱸ ᱵᱟᱭ ᱪᱮᱠᱟ ᱞᱮᱫᱟ᱾ ᱛᱩᱭᱩ ᱢᱩᱠᱛᱤ ᱢᱳᱨᱪᱟ ᱨᱮᱱ ᱡᱟᱦᱟᱸᱭ ᱛᱩᱭᱩ ᱛᱟᱦᱮᱸ ᱠᱟᱱᱟ, ᱩᱱᱤ ᱦᱚᱸ ᱪᱮᱫ ᱵᱟᱭ ᱪᱮᱠᱟ ᱞᱮᱫᱟ᱾ ᱚᱱᱟ ᱛᱮᱠᱚ ᱢᱮᱱᱫᱟ, "ᱵᱟᱝ, ᱱᱩᱭ ᱫᱚ ᱵᱟᱝ, ᱱᱤᱭᱟᱹ ᱫᱷᱚᱢ ᱫᱚ ᱩᱱᱤ ᱟᱹᱫᱤᱢ ᱛᱩᱭᱩ ᱯᱟᱹᱴᱤ ᱜᱮᱵᱚᱱ ᱮᱢᱟᱭᱟ᱾" ᱟᱫᱚ ᱪᱮᱫ ᱠᱚ ᱪᱮᱠᱟ ᱠᱮᱫᱟ? ᱤᱞᱮᱠᱥᱚᱱ ᱦᱮᱡ ᱮᱱᱟ, ᱟᱨ ᱟᱹᱫᱤᱢ ᱛᱩᱭᱩ ᱯᱟᱹᱴᱤ ᱜᱮᱠᱚ ᱵᱷᱳᱴ ᱠᱮᱫᱟ ᱠᱚ, ᱟᱨ ᱩᱱᱤ ᱨᱮᱱ, ᱩᱱᱤ ᱡᱟᱦᱟᱸᱭ ᱛᱩᱭᱩ ᱛᱟᱦᱮᱸ ᱠᱟᱱᱟ ᱢᱤᱫᱴᱮᱱ, ᱩᱱᱤ ᱜᱮ ᱨᱟᱡᱟ ᱠᱚ ᱵᱮᱱᱟᱣ ᱠᱮᱫᱮᱭᱟ᱾ ᱛᱚᱵᱮ ᱚᱱᱟ ᱫᱚ ᱪᱮᱫ ᱪᱤᱠᱟᱹᱭᱮᱱᱟ? ᱩᱱᱤ ᱢᱟᱠᱚ ᱢᱮᱛᱟᱣᱟᱫᱮ ᱛᱟᱦᱮᱱᱟ, "ᱟᱢ ᱫᱚ ᱟᱞᱮ ᱞᱮ ᱪᱟᱞᱟᱣᱟ ᱥᱮ?" ᱛᱚᱵᱮ ᱩᱱᱤ ᱦᱚᱸ ᱚᱱᱠᱟ ᱜᱮ ᱡᱚᱢᱟ ᱡᱚᱢ ᱠᱚ ᱮᱢᱟᱭ ᱠᱟᱱᱟ, ᱯᱩᱨᱟᱹ ᱠᱚ ᱵᱷᱩᱞᱟᱹᱣ ᱠᱟᱭ ᱠᱟᱱᱟ ᱦᱟᱱᱟ ᱱᱚᱣᱟ ᱛᱮ᱾ ᱛᱚ ᱪᱮᱫ ᱦᱚᱸ ᱵᱟᱭ ᱢᱮᱱᱫᱟ ᱩᱱᱤ ᱦᱚᱸ, ᱩᱱᱤ ᱦᱚᱸ ᱛᱷᱤᱨ ᱠᱚᱜ ᱠᱟᱱᱟ᱾ ᱩᱱᱤ ᱢᱟ ᱡᱚᱠᱷᱚᱱ ᱪᱮᱫ ᱜᱮ ᱱᱚᱞᱮᱡᱽ ᱜᱮ ᱵᱟᱹᱱᱩᱜ ᱛᱟᱭ᱾ ᱛᱚ ᱚᱱᱠᱟ ᱚᱱᱠᱟᱛᱮ ᱵᱟᱨ ᱫᱚᱢ, ᱯᱮ ᱫᱚᱢ, ᱢᱚᱬᱮ ᱫᱚᱢ ᱚᱱᱠᱟ ᱦᱩᱭ ᱤᱫᱤᱭᱮᱱᱟ ᱤᱞᱮᱠᱥᱚᱱ, ᱚᱱᱠᱟ ᱨᱟᱡᱟ ᱠᱚ ᱵᱮᱱᱟᱣ ᱤᱫᱤᱭᱮᱱᱟ, ᱢᱮᱱᱠᱷᱟᱱ ᱛᱩᱭᱩᱣᱟᱜ ᱫᱚ ᱪᱮᱫ ᱦᱚᱸ ᱵᱟᱝ ᱪᱤᱠᱟᱹ ᱞᱮᱱᱟ, ᱪᱮᱫ ᱦᱚᱸ ᱵᱟᱝ ᱦᱩᱭ ᱞᱮᱱᱟ᱾ ᱪᱮᱫᱟᱜ ᱥᱮ ᱩᱱᱠᱩ ᱱᱚᱝᱠᱟᱱ ᱠᱚᱜᱮ ᱩᱱᱠᱩ ᱛᱟᱹᱨᱩᱵ ᱠᱚ ᱧᱟᱢᱮᱫ ᱠᱚᱣᱟ ᱛᱤᱸᱜᱩ ᱞᱟᱹᱜᱤᱫ ᱛᱮ᱾ ᱟᱨᱦᱚᱸ ᱮᱴᱟᱜ ᱯᱟᱹᱴᱤ ᱛᱟᱭᱚᱢ ᱛᱮᱫᱚ ᱵᱮᱱᱟᱣ ᱮᱱᱟ, ᱦᱮᱸ, ᱛᱩᱭᱩ ᱢᱩᱠᱛᱤ ᱢᱳᱨᱪᱟ, ᱟᱹᱫᱤᱢ ᱛᱩᱭᱩ ᱯᱟᱹᱴᱤ, ᱵᱷᱟᱨᱚᱛᱤᱭᱚ ᱛᱩᱭᱩ ᱯᱟᱹᱴᱤ, ᱟᱨ ᱟᱭᱢᱟ ᱨᱚᱠᱚᱢ ᱵᱮᱱᱟᱣ ᱮᱱᱟ, ᱵᱷᱟᱨᱚᱛᱤᱭᱚ ᱛᱩᱭᱩ ᱠᱚᱝᱜᱨᱮᱥ, ᱟᱭᱢᱟ ᱨᱚᱠᱚᱢ ᱵᱮᱱᱟᱣ ᱮᱱᱟ, ᱵᱚᱦᱩᱛ ᱠᱤᱪᱷᱩ ᱵᱮᱱᱟᱣ ᱮᱱᱟ᱾ ᱢᱮᱱᱠᱷᱟᱱ ᱥᱟᱱᱟᱢ ᱨᱮᱜᱮ ᱚᱱᱠᱟ ᱜᱮ ᱩᱱᱠᱩ ᱤᱭᱟᱹ ᱫᱚ, ᱪᱮᱫᱟᱜ ᱥᱮ ᱚᱸᱰᱮ ᱨᱤᱡᱟᱨᱵᱷ ᱠᱟᱱᱟ, ᱛᱩᱭᱩ ᱞᱟᱹᱜᱤᱫ ᱨᱤᱡᱟᱨᱵᱷ ᱠᱟᱱᱟ, ᱛᱚ ᱥᱟᱱᱟᱢ ᱜᱮ ᱚᱱᱠᱟ ᱜᱮᱠᱚ ᱥᱮᱸᱫᱽᱨᱟ ᱟᱹᱜᱩ ᱠᱚᱣᱟ ᱠᱚ ᱛᱩᱭᱩ ᱡᱟᱦᱟᱸ ᱠᱷᱚᱡ, ᱟᱨ ᱩᱱᱠᱩ ᱠᱚ ᱛᱤᱸᱜᱩ ᱠᱚᱣᱟ, ᱟᱨ ᱛᱤᱸᱜᱩ ᱠᱟᱛᱮ ᱠᱚ ᱩᱱᱠᱩ ᱠᱚ ᱡᱤᱛᱠᱟᱹᱨᱚᱜᱼᱟ ᱠᱚ, ᱟᱨ ᱩᱱᱠᱩ ᱫᱚ ᱟᱠᱚᱣᱟᱜ ᱨᱟᱡᱽ ᱠᱚ ᱪᱟᱞᱟᱣᱟ᱾ ᱛᱚ ᱱᱚᱝᱠᱟ ᱱᱚᱝᱠᱟ ᱛᱮ ᱮᱠᱫᱚᱢ ᱪᱮᱫ ᱜᱮ ᱵᱟᱝ ᱦᱩᱭ ᱞᱮᱱᱟ᱾ ᱟᱨ ᱛᱩᱭᱩ ᱫᱚ ᱛᱟᱭᱚᱢ ᱛᱮ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱠᱚ ᱪᱟᱵᱟ ᱤᱫᱤᱭᱮᱱᱟ᱾ ᱩᱱᱠᱩᱣᱟᱜ ᱟᱹᱨᱤᱪᱟᱹᱞᱤ ᱟᱨ ᱩᱱᱠᱩᱣᱟᱜ ᱦᱚᱠ ᱚᱫᱷᱤᱠᱟᱨ ᱪᱟᱵᱟ ᱤᱫᱤᱭᱮᱱᱟ, ᱨᱮᱡ ᱤᱫᱤ ᱠᱮᱫ ᱠᱚᱣᱟ ᱠᱚ᱾ ᱟᱨ ᱟᱹᱰᱤ ᱜᱟᱱ ᱛᱩᱭᱩ ᱟᱹᱣᱲᱤ ᱠᱚᱠᱚ ᱜᱚᱡ ᱠᱚᱣᱟ, ᱡᱚᱢ ᱠᱚᱣᱟ ᱠᱚ, ᱚᱱᱠᱟ ᱚᱱᱠᱟᱛᱮ ᱮᱠᱫᱚᱢ ᱩᱱᱠᱩ ᱛᱩᱭᱩ ᱫᱚᱠᱚ ᱪᱟᱵᱟ ᱤᱫᱤᱭᱮᱱᱟ᱾ ᱛᱚᱵᱮ ᱢᱤᱫ ᱫᱤᱱ ᱤᱱᱠᱟ ᱜᱮ ᱪᱤᱠᱟᱹᱭᱮᱱᱟ᱾ ᱟᱫᱚ ᱢᱮᱱ ᱠᱮᱜᱼᱟ ᱠᱚ, "ᱛᱤᱱᱟᱹᱜ ᱫᱤᱱ ᱟᱯᱮ ᱫᱚ ᱟᱫᱚ ᱱᱤᱝᱠᱟ ᱞᱮ ᱫᱚᱦᱚ ᱯᱮᱭᱟ? ᱩᱱᱟᱹᱜ ᱫᱤᱱ ᱠᱷᱚᱱ ᱟᱯᱮ ᱞᱮ ᱮᱢᱟᱜ ᱯᱮᱭᱟ, ᱛᱩᱭᱩ ᱨᱟᱡᱽ ᱞᱮ ᱮᱢᱟᱜ ᱯᱮᱭᱟ, ᱢᱮᱱᱠᱷᱟᱱ ᱪᱮᱫ ᱦᱚᱸ ᱵᱟᱯᱮ ᱪᱤᱠᱟᱹ ᱫᱟᱲᱮᱭᱟᱫᱟ᱾" ᱛᱚᱠᱷᱚᱱ ᱟᱫᱚ ᱛᱟᱭᱚᱢ ᱛᱮ ᱩᱱᱠᱩ ᱛᱟᱹᱨᱩᱵᱟᱜ ᱫᱷᱟᱠ ᱵᱟᱲᱦᱟᱣᱮᱱ ᱛᱮ, ᱟᱫᱚ ᱚᱱᱟ ᱡᱟᱦᱟᱸ ᱨᱤᱡᱟᱨᱵᱷ ᱠᱚ ᱛᱟᱦᱮᱸ ᱠᱟᱱᱟ, ᱚᱱᱟ ᱦᱚᱸᱠᱚ ᱪᱟᱵᱟ ᱠᱟᱜ ᱛᱟᱠᱚᱣᱟ᱾ ᱟᱨ ᱪᱟᱵᱟᱭᱮᱱ ᱠᱷᱟᱡ ᱟᱫᱚ ᱟᱨᱦᱚᱸ ᱛᱟᱹᱨᱩᱵ ᱜᱮ ᱨᱟᱡᱽ ᱠᱚ ᱫᱷᱩᱨᱟᱹᱣ ᱮᱱᱟ᱾ ᱟᱨᱦᱚᱸ ᱚᱱᱠᱟ ᱜᱮ ᱞᱟᱦᱟ ᱡᱟᱦᱟᱸ ᱞᱮᱠᱟ ᱪᱟᱞᱟᱜ ᱠᱟᱱ ᱛᱟᱦᱮᱸ ᱚᱱᱠᱟ ᱜᱮ᱾ ᱟᱫᱚ ᱱᱚᱣᱟ ᱠᱟᱹᱦᱱᱤ ᱨᱮᱫᱚ ᱱᱚᱣᱟ ᱜᱮ ᱦᱩᱭᱱᱟ ᱡᱮ ᱛᱩᱭᱩᱣᱟᱜ ᱫᱚ ᱪᱮᱫ ᱦᱚᱸ ᱵᱟᱝ ᱦᱩᱭ ᱞᱮᱱᱟ, ᱨᱤᱡᱟᱨᱵᱷ ᱠᱚ ᱧᱟᱢ ᱠᱮᱫᱟ, ᱪᱮᱫ ᱦᱚᱸ ᱵᱟᱝ ᱦᱩᱭ ᱞᱮᱱᱟ᱾ ᱛᱚ ᱚᱱᱮ ᱚᱱᱠᱟ ᱠᱟᱛᱷᱟ ᱜᱮ ᱠᱟᱱ ᱜᱮᱭᱟ, ᱟᱵᱚ ᱥᱟᱱᱛᱟᱲ ᱨᱮᱦᱚᱸ, ᱟᱵᱚ ᱟᱹᱫᱤᱵᱟᱹᱥᱤ ᱨᱮᱦᱚᱸ ᱟᱵᱚ ᱨᱤᱡᱟᱨᱵᱷ ᱵᱚᱱ ᱧᱟᱢ ᱟᱠᱟᱫᱼᱟ, ᱢᱮᱱᱠᱷᱟᱱ ᱟᱵᱚ ᱫᱚ ᱩᱱᱠᱩ ᱛᱩᱭᱩ ᱞᱮᱠᱟᱜᱮ, ᱟᱵᱚᱨᱮᱱ ᱱᱮᱛᱟ ᱦᱚᱸ ᱛᱩᱭᱩ ᱞᱮᱠᱟᱜᱮ, ᱛᱩᱭᱩ ᱱᱮᱛᱟ ᱞᱮᱠᱟᱜᱮ, ᱟᱨ ᱟᱵᱚ ᱦᱚᱸ ᱛᱩᱭᱩ ᱞᱮᱠᱟᱜᱮ᱾ ᱟᱵᱚ ᱦᱚᱸ ᱩᱱᱠᱩ ᱦᱚᱲ ᱫᱚ, ᱩᱱᱠᱩ ᱱᱮᱛᱟ ᱫᱚ ᱟᱵᱚ ᱵᱟᱵᱚᱱ ᱡᱤᱛᱟᱹᱣᱮᱫ ᱠᱚᱣᱟ, ᱡᱟᱦᱟᱸᱭ ᱫᱚ ᱟᱵᱚ ᱞᱟᱹᱜᱤᱫ ᱠᱚ ᱠᱟᱹᱢᱤᱭᱟ, ᱟᱵᱚ ᱞᱟᱹᱜᱤᱫ ᱠᱚ ᱠᱟᱛᱷᱟᱭᱟ, ᱩᱱᱠᱩ ᱫᱚ ᱵᱟᱵᱚᱱ ᱡᱤᱛᱟᱹᱣᱮᱫ ᱠᱚᱣᱟ᱾ ᱡᱟᱦᱟᱸᱭ ᱚᱱᱮ ᱚᱱᱠᱟ ᱫᱤᱠᱩ ᱜᱚᱵᱚᱞ ᱨᱮᱠᱚ ᱛᱟᱦᱮᱱ ᱠᱟᱱᱟ, ᱫᱤᱠᱩ ᱠᱚ ᱛᱤᱸᱜᱩ ᱠᱟᱠᱚ ᱠᱟᱱᱟ, ᱪᱮᱫᱟᱜ ᱥᱮ ᱩᱱᱠᱩ ᱨᱤᱡᱟᱨᱵᱷ ᱨᱮ ᱛᱤᱸᱜᱩᱱ ᱵᱟᱠᱚ ᱧᱟᱢ ᱮᱫᱟ, ᱚᱱᱠᱟ ᱜᱮ ᱵᱚᱠᱟ ᱵᱚᱠᱟ ᱠᱚ ᱛᱤᱸᱜᱩ ᱠᱚ ᱠᱟᱱᱟ, ᱩᱱᱠᱩ ᱜᱮ ᱵᱷᱳᱴ ᱵᱚ ᱮᱢᱟ ᱠᱚ ᱠᱟᱱᱟ᱾ ᱛᱚ ᱱᱤᱛ ᱡᱟᱦᱟᱸ ᱛᱤᱱᱟᱹᱜ ᱟᱵᱚᱨᱮᱱ ᱠᱚ ᱛᱤᱸᱜᱩ ᱟᱠᱟᱱᱟ, ᱟᱵᱚ ᱛᱤᱱᱟᱹᱜ 28ᱴᱤ ᱱᱚᱰᱮ ᱡᱷᱟᱲᱠᱷᱚᱸᱰ ᱨᱮ ᱮᱢᱮᱞᱮ ᱢᱮᱱᱟᱜ ᱠᱚᱣᱟ, 28ᱴᱤ ᱮᱢᱮᱞᱮ ᱢᱮᱱᱟᱜ ᱠᱚᱣᱟ ᱮᱥᱴᱤ, ᱟᱵᱚ ᱟᱹᱫᱤᱵᱟᱹᱥᱤ, ᱩᱱᱠᱩ ᱫᱚ ᱥᱟᱱᱟᱢ ᱩᱱᱠᱩ ᱛᱩᱭᱩ ᱠᱟᱱᱟ ᱠᱚ᱾ ᱩᱱᱠᱩ ᱛᱟᱹᱨᱩᱵ ᱠᱚ ᱴᱷᱮᱡ ᱠᱚ ᱜᱷᱮᱨᱟᱣ ᱦᱚᱪᱚ ᱠᱟᱱᱟ, ᱪᱮᱫ ᱦᱚᱸ ᱵᱟᱠᱚ ᱨᱚᱲ ᱮᱫᱟ, ᱪᱮᱫ ᱦᱚᱸ ᱵᱟᱠᱚ ᱨᱚᱲ ᱮᱫᱟ᱾ ᱪᱮᱫᱟᱜ ᱥᱮ ᱥᱟᱱᱟᱢᱟᱜ ᱡᱚᱢ ᱠᱚ ᱮᱢᱟ ᱠᱚ ᱠᱟᱱᱟ, ᱧᱩ ᱯᱷᱩᱞᱟᱹᱣ ᱦᱚᱪᱚ ᱟᱠᱟᱫ ᱠᱚᱣᱟ ᱠᱚ, ᱟᱫᱚ ᱪᱮᱫ ᱠᱚ ᱨᱚᱲᱟ? ᱛᱚᱵᱮ ᱱᱚᱜᱼᱚ ᱱᱤᱭᱟᱹ ᱟᱹᱰᱤ ᱟᱸᱴ ᱟᱵᱚ ᱥᱚᱱᱛᱚᱨᱚᱜ ᱦᱩᱭᱩᱜ ᱛᱟᱵᱚᱱᱟ ᱡᱮ ᱟᱵᱚ ᱩᱱᱠᱩ ᱛᱩᱭᱩ ᱞᱮᱠᱟ ᱢᱤᱫ ᱫᱤᱱ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱵᱚᱣᱟᱜ ᱨᱤᱡᱟᱨᱵᱷᱮᱥᱚᱱ ᱪᱟᱵᱟ ᱫᱟᱲᱮᱭᱟᱜᱼᱟ᱾ ᱟᱨ ᱱᱩᱠᱩ ᱡᱟᱦᱟᱸᱭ ᱠᱚ ᱛᱤᱸᱜᱩᱭᱮᱫ ᱠᱚ ᱟᱵᱚᱨᱮᱱ ᱛᱩᱭᱩ ᱱᱮᱛᱟ, ᱩᱱᱠᱩ ᱫᱚ ᱟᱵᱚ ᱠᱚ ᱪᱟᱵᱟ ᱩᱛᱟᱹᱨ ᱵᱚᱱᱟ᱾ ᱛᱚᱵᱮ ᱱᱚᱣᱟ ᱠᱟᱹᱦᱱᱤ ᱟᱸᱡᱚᱢ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱟᱨ ᱪᱮᱫ ᱠᱚ ᱱᱚᱣᱟ ᱨᱮ ᱵᱷᱩᱞ ᱦᱩᱭ ᱠᱟᱱᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱦᱟᱨ᱾